ᱡᱚᱦᱟᱨ, ᱤᱧ ᱥᱟᱱᱛᱤᱞᱚᱛᱟ ᱦᱟᱸᱥᱫᱟ, ᱴᱩᱰᱩ ᱨᱩᱥᱤᱠᱟ ᱯᱨᱚᱰᱟᱠᱥᱚᱱ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ᱾ ᱫᱮᱞᱟ ᱵᱚᱱ ᱧᱮᱞᱟ ᱛᱮᱦᱮᱧᱟᱜ ᱥᱤᱨᱟᱹ ᱥᱟᱛᱟᱢ᱾ ᱨᱟᱭᱨᱚᱝᱯᱩᱨ ᱠᱷᱚᱱ ᱨᱟᱭᱥᱤᱱᱟ ᱦᱤᱞ, ᱫᱤᱞᱞᱤ ᱠᱷᱚᱱᱟᱜ ᱱᱟᱣᱟ ᱫᱤᱞᱞᱤ, ᱫᱤᱥᱚᱢ ᱜᱚᱴᱟ ᱨᱮ ᱛᱮᱦᱮᱧ ᱨᱟᱹᱥᱠᱟᱹ ᱨᱮᱱᱟᱜ ᱢᱟᱦᱚᱞ ᱧᱮᱞ ᱧᱟᱢ ᱟᱠᱟᱱᱟ᱾ ᱪᱮᱫᱟᱜ ᱥᱮ ᱥᱤᱧᱚᱛ ᱵᱷᱟᱨᱚᱛ ᱫᱤᱥᱚᱢ ᱨᱮ 15 ᱟᱹᱱᱤᱡ ᱫᱤᱥᱚᱢ ᱜᱚᱢᱠᱮ ᱟᱨ ᱵᱟᱝ ᱨᱟᱥᱴᱨᱚᱯᱚᱛᱤ ᱞᱮᱠᱟᱛᱮ ᱢᱟᱹᱱᱤᱡ ᱫᱨᱚᱯᱚᱫᱤ ᱢᱩᱨᱢᱩ ᱛᱤᱠᱤᱱ ᱠᱤᱱ ᱵᱟᱪᱷᱱᱟᱣ ᱟᱠᱟᱱᱟ᱾ ᱟᱹᱰᱤ ᱜᱚᱨᱚᱵᱽ ᱟᱨ ᱨᱟᱹᱥᱠᱟᱹ ᱨᱮᱭᱟᱜ ᱠᱟᱛᱷᱟ᱾ ᱵᱷᱟᱨᱚᱛ ᱫᱤᱥᱚᱢ ᱨᱤᱱᱤᱡ 705 ᱜᱚᱴᱟᱝ ᱟᱹᱫᱤᱵᱟᱹᱥᱤ ᱠᱷᱚᱱ ᱥᱟᱱᱛᱟᱲ ᱡᱟᱹᱛᱤᱭᱟᱜ ᱧᱩᱛᱩᱢ ᱟᱨ ᱯᱩᱭᱞᱩ ᱟᱹᱫᱤᱵᱟᱹᱥᱤ ᱢᱚᱦᱟᱢᱚᱦᱤᱢ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩᱣᱟᱜ ᱧᱩᱛᱩᱢ ᱫᱚ ᱱᱟᱜᱟᱢ ᱠᱷᱚᱫ ᱨᱮ ᱠᱷᱚᱫᱟ ᱛᱟᱦᱮᱸᱭᱮᱱᱟ, ᱚᱱᱟ ᱦᱚᱸ ᱥᱚᱱᱮᱨ ᱛᱷᱚᱠ ᱨᱮ᱾ ᱥᱟᱹᱨᱤᱛᱮ ᱪᱮᱫ ᱠᱩᱲᱤ ᱦᱚᱯᱚᱱᱟᱜ ᱴᱷᱟᱶ ᱫᱚ ᱡᱟᱱᱟᱢ ᱚᱲᱟᱜ ᱠᱷᱚᱱ ᱡᱟᱶᱟᱭ ᱚᱲᱟᱜ ᱫᱷᱟᱹᱵᱤᱡ ᱜᱮ, ᱪᱮ ᱪᱩᱞᱦᱟᱹ ᱵᱩᱴᱟᱹ ᱥᱩᱢᱩᱝ ᱜᱮ? ᱛᱤᱨᱞᱟᱹ ᱦᱚᱸ ᱱᱚᱣᱟ ᱫᱤᱥᱚᱢ ᱨᱮ ᱛᱟᱭᱚᱢ ᱨᱮᱫᱚ ᱵᱟᱹᱱᱩᱜ ᱮᱭᱟ᱾ ᱰᱩᱞᱩᱝ ᱜᱟᱹᱰᱤ ᱠᱷᱚᱱ ᱩᱰᱟᱹᱱ ᱜᱟᱹᱰᱤ ᱫᱷᱟᱹᱵᱤᱡ, ᱣᱟᱨᱰ ᱢᱮᱢᱵᱟᱨ, ᱠᱟᱣᱩᱱᱥᱤᱞᱚᱨ ᱠᱷᱚᱱ ᱨᱟᱥᱴᱨᱚᱯᱚᱛᱤ ᱦᱟᱹᱵᱤᱡ ᱠᱟᱹᱨᱫᱷᱟᱹᱱᱤ ᱢᱮᱫ ᱥᱟᱢᱟᱝ ᱨᱮ ᱧᱮᱞ ᱧᱟᱢ ᱟᱠᱟᱱᱟ᱾ ᱢᱟᱹᱱᱤᱡ ᱫᱨᱚᱯᱚᱫᱤ ᱢᱩᱨᱢᱩ ᱫᱤᱫᱤ ᱛᱤᱠᱤᱱᱟᱜ ᱱᱚᱣᱟ ᱡᱤᱛᱠᱟᱹᱨ ᱫᱤᱥᱚᱢ ᱯᱟᱲᱟ ᱟᱹᱫᱤᱵᱟᱹᱥᱤ ᱞᱟᱹᱜᱤᱫ ᱦᱩᱭ ᱟᱠᱟᱱᱟ᱾ ᱚᱱᱟᱛᱮ ᱜᱚᱴᱟ ᱫᱤᱥᱚᱢ ᱨᱮ ᱡᱤᱛᱠᱟᱹᱨ ᱢᱟᱦᱟ ᱠᱚ ᱢᱟᱱᱟᱣ ᱮᱫᱟ᱾ ᱚᱱᱠᱟᱜᱮ ᱰᱷᱮᱝᱠᱟᱱᱟ ᱦᱚᱱᱚᱛ ᱨᱮᱱᱟᱜ ᱠᱟᱢᱟᱠᱷᱤᱱᱚᱜᱚᱨ ᱠᱚᱞᱯᱚᱱᱟ ᱦᱚᱞ ᱨᱮ ᱢᱟᱹᱱᱤᱡ ᱫᱨᱚᱯᱚᱫᱤ ᱫᱤᱫᱤ ᱛᱤᱠᱤᱱᱟᱜ ᱡᱤᱛᱠᱟᱹᱨ ᱢᱟᱦᱟ ᱟᱨ ᱵᱟᱝ ᱥᱟᱨᱦᱟᱣᱱᱟ ᱢᱟᱦᱟ ᱟᱹᱰᱤ ᱨᱟᱹᱥᱠᱟᱹ ᱥᱟᱞᱟᱜ ᱢᱟᱱᱟᱣ ᱥᱟᱹᱛ ᱟᱠᱟᱱᱟ᱾ ᱚᱱᱟ ᱠᱚᱫᱚ ᱠᱚ ᱥᱟᱯᱲᱟᱣ ᱞᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱰᱷᱮᱝᱠᱟᱱᱟᱞ ᱦᱚᱱᱚᱛ ᱟᱨ ᱟᱹᱢᱟᱹᱞᱤᱭᱟᱹ ᱜᱟᱶᱛᱟ ᱰᱷᱮᱝᱠᱟᱱᱟᱞ ᱥᱟᱶᱨᱮ ᱰᱷᱮᱝᱠᱟᱱᱟᱞ ᱯᱟᱹᱴᱷᱩᱣᱟᱹ ᱜᱟᱶᱛᱟ ᱦᱚᱸ ᱥᱮᱞᱮᱫ ᱠᱚ ᱛᱟᱦᱮᱸ ᱠᱟᱱᱟ᱾ ᱱᱚᱣᱟ ᱜᱟᱶᱛᱟ ᱨᱤᱱ ᱢᱟᱨᱟᱝ ᱜᱚᱢᱠᱮ ᱠᱚ ᱥᱮᱴᱮᱨ ᱠᱟᱛᱮ ᱟᱹᱰᱤ ᱨᱟᱹᱥᱠᱟᱹ ᱥᱟᱞᱟᱜ ᱜᱮ ᱢᱟᱱᱟᱣ ᱥᱟᱹᱛ ᱦᱩᱭ ᱟᱠᱟᱱᱟ᱾ ᱛᱚᱵᱮ ᱫᱮᱞᱟ ᱵᱚᱱ ᱧᱮᱞᱟ ᱚᱱᱟ ᱨᱮᱱᱟᱜ ᱢᱤᱫ ᱡᱷᱚᱞᱚᱠ᱾ ᱨᱟᱹᱥᱠᱟᱹ ᱥᱟᱞᱟᱜ ᱛᱮᱦᱮᱧ ᱟᱵᱚ ᱦᱚᱸ ᱨᱟᱹᱥᱠᱟᱹ ᱛᱮ ᱵᱚᱸᱜᱟ ᱵᱩᱨᱩ ᱧᱩᱛᱩᱢ ᱛᱮ, ᱯᱞᱟᱥ ᱟᱵᱚᱭᱤᱡ ᱢᱟᱹᱱᱤᱡ ᱫᱨᱚᱯᱚᱫᱤ ᱧᱩᱛᱩᱢ ᱛᱮ, ᱯᱞᱟᱥ ᱟᱵᱚ ᱥᱟᱱᱟᱢ ᱠᱷᱮᱨᱣᱟᱲ ᱠᱚ ᱞᱟᱹᱜᱤᱫ ᱟᱵᱚ ᱯᱟᱦᱴᱟ ᱠᱷᱚᱱ ᱨᱟᱹᱥᱠᱟᱹ ᱛᱮ ᱢᱤᱫᱴᱟᱝ ᱠᱟᱛᱷᱟ ᱦᱩᱭ ᱟᱵᱚᱱᱟ, ᱨᱟᱹᱥᱠᱟᱹ ᱛᱮ ᱢᱤᱫᱴᱟᱝ ᱛᱮᱦᱮᱧ ᱦᱩᱭ ᱦᱩᱭ ᱟᱵᱚᱱᱟ, ᱡᱟᱦᱟᱸ ᱡᱮ ᱫᱤᱥᱚᱢ ᱡᱟᱠᱟᱛ ᱨᱮ ᱢᱤᱫᱴᱟᱝ ᱟᱵᱚ ᱟᱹᱰᱤ ᱢᱟᱨᱟᱝ ᱜᱚᱨᱚᱵᱽ ᱥᱟᱞᱟᱜ, ᱜᱚᱨᱚᱵᱽ ᱞᱮᱠᱟᱱ ᱫᱤᱱ ᱢᱟ ᱥᱮᱴᱮᱨ ᱟᱠᱟᱱᱟ᱾ ᱟᱫᱚ ᱢᱟ ᱡᱚᱛᱚ ᱦᱚᱲ ᱛᱮᱜᱮ, ᱢᱟᱨᱟᱝ ᱵᱩᱨᱩ ᱦᱤᱨᱞᱟᱹ᱾ ᱦᱤᱨᱞᱟᱹ, ᱦᱤᱨᱞᱟᱹ᱾ ᱦᱤᱨᱞᱟᱹ ᱢᱟᱨᱟᱝ ᱵᱩᱨᱩ ᱦᱤᱨᱞᱟᱹ᱾ ᱦᱤᱨᱞᱟᱹ, ᱦᱤᱨᱞᱟᱹ᱾ ᱦᱤᱨᱞᱟᱹ ᱢᱟᱨᱟᱝ ᱵᱩᱨᱩ ᱦᱤᱨᱞᱟᱹ᱾ ᱦᱤᱨᱞᱟᱹ, ᱦᱤᱨᱞᱟᱹ᱾ ᱡᱟᱦᱮᱨ ᱟᱭᱳ ᱡᱟᱭ ᱪᱤᱱ᱾ ᱡᱟᱭ ᱪᱤᱱ, ᱡᱟᱭ ᱪᱤᱱ᱾ ᱡᱟᱦᱮᱨ ᱟᱭᱳ ᱡᱟᱭ ᱪᱤᱱ᱾ ᱡᱟᱭ ᱪᱤᱱ, ᱡᱟᱭ ᱪᱤᱱ᱾ ᱡᱟᱦᱮᱨ ᱟᱭᱳ ᱡᱟᱭ ᱪᱤᱱ᱾ ᱡᱟᱭ ᱪᱤᱱ, ᱥᱟᱨᱱᱟ ᱫᱷᱚᱨᱚᱢ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱥᱟᱨᱱᱟ ᱫᱷᱚᱨᱚᱢ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱥᱟᱨᱱᱟ ᱫᱷᱚᱨᱚᱢ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱢᱟᱹᱱᱤᱡ ᱫᱨᱚᱯᱚᱫᱤ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱹᱱᱤᱡ ᱫᱨᱚᱯᱚᱫᱤ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱧᱚᱛ ᱫᱤᱥᱚᱢ ᱨᱤᱱᱤᱡ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱧᱚᱛ ᱫᱤᱥᱚᱢ ᱨᱤᱱᱤᱡ ᱢᱟᱨᱟᱝ ᱜᱚᱢᱠᱮ ᱢᱟᱹᱱᱤᱡ ᱫᱨᱚᱯᱚᱫᱤ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱧᱚᱛ ᱫᱤᱥᱚᱢ ᱨᱤᱱᱤᱡ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱱᱤᱛᱚᱝ ᱫᱚ ᱨᱟᱹᱥᱠᱟᱹ ᱥᱟᱞᱟᱜ ᱚᱱᱟ ᱧᱩᱛᱩᱢ ᱛᱮ ᱠᱮᱠ ᱵᱚᱱ ᱜᱮᱫᱟ᱾ ᱟᱨ ᱚᱱᱟ ᱠᱮᱠ ᱫᱚ ᱜᱮᱫ ᱞᱟᱹᱜᱤᱫ ᱤᱧ ᱱᱮᱦᱚᱨ ᱠᱤᱱᱟ ᱡᱚᱛᱚ ᱠᱷᱚᱱ ᱩᱱᱤ ᱢᱟᱹᱱᱤᱡ ᱜᱮᱵᱚᱱ ᱜᱮᱫ ᱦᱚᱪᱚ ᱠᱤᱱᱟ᱾ ᱩᱱᱤ ᱫᱚ ᱥᱚᱨᱱᱟ ᱥᱣᱟᱛᱤ ᱦᱮᱢᱵᱨᱚᱢ᱾ ᱡᱚᱛᱚ ᱦᱚᱲ ᱛᱤ ᱵᱚᱱ ᱠᱷᱟᱭᱟ᱾ ᱚᱱᱟ ᱠᱚ ᱟᱵᱮᱱ ᱞᱮᱠᱟ ᱵᱟᱪᱚᱥᱯᱚᱛᱤ, ᱚᱱᱟ ᱠᱚ ᱟᱵᱮᱱ ᱞᱮᱠᱟ ᱨᱟᱡᱽᱡᱚᱯᱟᱞ, ᱚᱱᱟ ᱠᱚ ᱟᱵᱮᱱ ᱞᱮᱠᱟ ᱠᱟᱹᱴᱤᱡ᱾ ᱛᱚ ᱱᱚᱣᱟ ᱯᱨᱮᱥᱤᱰᱮᱱᱴ ᱯᱚᱫ ᱨᱮ ᱵᱟᱹᱠᱤ ᱛᱟᱦᱮᱸ ᱠᱟᱱᱟ, ᱱᱚᱣᱟ ᱱᱤᱛᱚᱜ ᱠᱚ ᱟᱵᱮᱱ ᱠᱟᱱᱟ᱾ ᱛᱚ ᱱᱤᱛᱚᱜ ᱫᱚ ᱯᱨᱟᱭ ᱡᱚᱛᱚ ᱯᱚᱫ ᱠᱚ ᱟᱵᱮᱱ ᱪᱟᱵᱟ ᱜᱮᱭᱟ᱾ ᱛᱚ ᱱᱚᱣᱟ ᱠᱚ ᱟᱨ ᱚᱠᱚᱭᱟᱜ ᱠᱟᱛᱷᱟ ᱫᱚ ᱵᱟᱹᱧ ᱞᱟᱹᱭᱟ᱾ ᱛᱚ ᱱᱚᱝᱠᱟ ᱜᱮ ᱟᱨ ᱱᱤᱥᱪᱚᱭ ᱟᱢ ᱦᱚᱲ ᱱᱤᱛᱚᱜ ᱛᱤᱱᱟᱹᱜ ᱨᱟᱹᱥᱠᱟᱹ ᱱᱚᱣᱟ ᱰᱷᱮᱝᱠᱟᱱᱟᱲ ᱦᱚᱱᱚᱛ ᱨᱮ ᱦᱩᱭᱱᱟ, ᱚᱱᱟ ᱜᱮ ᱵᱤᱱ ᱞᱟᱹᱭ ᱟᱸᱡᱚᱢ ᱞᱮᱭᱟ᱾ ᱯᱨᱚᱛᱷᱚᱢ ᱢᱟ ᱤᱧᱤᱧ ᱜᱚᱰ ᱡᱚᱦᱟᱨ ᱫᱨᱚᱯᱚᱫᱤ ᱢᱩᱨᱢᱩ ᱜᱮ᱾ ᱟᱨ ᱩᱱᱤ ᱟᱵᱚ ᱱᱚᱣᱟ ᱫᱤᱥᱚᱢ ᱨᱮ ᱨᱟᱥᱴᱨᱚᱯᱚᱛᱤ ᱮᱱᱟᱭ, ᱟᱹᱰᱤ ᱨᱟᱹᱥᱠᱟᱹ ᱞᱮ ᱵᱩᱡᱷᱟᱹᱣᱮᱫᱼᱟ, ᱟᱹᱰᱤ ᱟᱹᱰᱤ ᱥᱟᱨᱦᱟᱣ᱾ ᱟᱨ ᱱᱚᱣᱟ ᱢᱤᱫᱴᱟᱝ ᱧᱩᱛᱩᱢ ᱡᱮ ᱦᱚᱲ ᱠᱚ ᱟᱵᱚ ᱥᱟᱱᱛᱟᱲ ᱡᱟᱹᱛᱤ ᱨᱮ ᱵᱟᱹᱱᱩᱜ ᱠᱚᱣᱟ ᱡᱮ ᱪᱮᱛᱟᱱ ᱥᱮᱫ ᱨᱮ ᱯᱚᱫᱚᱵᱤ ᱨᱮ ᱛᱟᱦᱮᱱ ᱞᱟᱹᱜᱤᱫ ᱛᱮ᱾ ᱛᱚ ᱱᱤᱭᱟᱹ ᱫᱷᱟᱣ ᱡᱮ ᱥᱟᱱᱛᱟᱲ ᱟᱵᱚ ᱫᱨᱚᱯᱚᱫᱤ ᱢᱩᱨᱢᱩ ᱡᱮ ᱨᱟᱥᱴᱨᱚᱯᱚᱛᱤ ᱮᱱᱟᱭ, ᱚᱱᱟ ᱡᱮ ᱧᱟᱢ ᱠᱮᱜᱼᱟᱭ ᱯᱚᱫᱚᱵᱤ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱥᱚᱦᱚᱫᱮᱵ ᱴᱩᱰᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱰᱷᱮᱝᱠᱟᱱᱟᱲ ᱦᱚᱱᱚᱛ, ᱡᱮᱞᱟ ᱯᱟᱨᱟᱱᱤᱠ᱾ ᱜᱚᱢᱠᱮ, ᱱᱚᱜᱼᱚᱭ ᱛᱮᱦᱮᱧ ᱡᱟᱦᱟᱱᱟᱜ ᱱᱚᱣᱟ ᱯᱨᱳᱜᱨᱟᱢ ᱦᱩᱭᱩᱜ, ᱱᱚᱣᱟ ᱫᱚ ᱪᱮᱫ ᱯᱨᱳᱜᱨᱟᱢ ᱛᱟᱦᱮᱸ ᱠᱟᱱᱟ? ᱛᱮᱦᱮᱧ ᱫᱚ ᱱᱚᱣᱟ ᱦᱩᱭᱩᱜ ᱠᱟᱱᱟ ᱡᱟᱦᱟᱸ ᱪᱮ 15 ᱟᱹᱱᱤᱡ, ᱢᱟᱱᱮ 15 ᱟᱹᱱᱤᱡ ᱫᱤᱥᱚᱢ ᱜᱚᱢᱠᱮ, ᱡᱟᱦᱟᱸ ᱪᱮ ᱥᱤᱧᱚᱛ ᱫᱤᱥᱚᱢ ᱨᱤᱱᱤᱡ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱛᱤᱠᱤᱱᱟᱜ ᱡᱤᱛᱠᱟᱹᱨ ᱦᱩᱭ ᱟᱠᱟᱱᱟ᱾ ᱩᱱᱠᱤᱱᱟᱜ ᱡᱤᱛᱠᱟᱹᱨ ᱢᱟᱦᱟ ᱢᱟᱱᱟᱣ ᱛᱮᱦᱮᱧ ᱦᱩᱭᱩᱜ ᱠᱟᱱᱟ᱾ ᱟᱹᱠᱤᱱᱟᱜ ᱛᱮᱦᱮᱧ ᱱᱚᱣᱟ ᱟᱹᱠᱤᱱ ᱥᱟᱨᱦᱟᱣ ᱞᱟᱹᱜᱤᱫ ᱛᱮᱦᱮᱧ ᱢᱤᱫᱴᱟᱝ ᱱᱚᱰᱮ ᱟᱭᱳᱡᱚᱱ ᱦᱩᱭ ᱟᱠᱟᱱᱟ, ᱡᱟᱦᱟᱸ ᱪᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱰᱷᱮᱝᱠᱟᱱᱟᱲ ᱦᱚᱱᱚᱛ ᱟᱨ ᱱᱚᱰᱮᱱ ᱠᱚ ᱟᱹᱢᱟᱹᱞᱤᱭᱟᱹ ᱜᱟᱶᱛᱟ ᱯᱟᱦᱴᱟ ᱠᱷᱚᱱᱟᱜ ᱱᱚᱣᱟ ᱥᱟᱯᱲᱟᱣ ᱟᱠᱟᱱᱟ᱾ ᱟᱨ ᱟᱹᱰᱤ ᱟᱭᱢᱟ ᱨᱟᱹᱥᱠᱟᱹ ᱥᱟᱞᱟᱜ ᱛᱮᱦᱮᱧ ᱱᱚᱣᱟ ᱢᱟᱱᱟᱣ ᱦᱩᱭᱩᱜ ᱠᱟᱱᱟ᱾ ᱪᱤᱠᱟᱹᱛᱮ ᱥᱤᱧᱚᱛ ᱫᱤᱥᱚᱢ ᱨᱮ ᱡᱟᱦᱟᱸ ᱪᱮ 12 ᱠᱳᱴᱤ ᱟᱹᱫᱤᱵᱟᱹᱥᱤ ᱛᱟᱞᱟ ᱠᱷᱚᱱ ᱢᱤᱫᱴᱟᱝ ᱜᱮ ᱟᱹᱫᱤᱵᱟᱹᱥᱤ, ᱩᱱᱤ ᱫᱚ ᱦᱩᱭᱩᱜ ᱠᱟᱱᱟᱭ ᱥᱟᱱᱛᱟᱲ ᱡᱟᱹᱛᱤ ᱨᱤᱱᱤᱡ, ᱡᱟᱦᱟᱸ ᱪᱮ ᱥᱤᱧᱚᱛ ᱫᱤᱥᱚᱢ ᱨᱮ 705 ᱜᱚᱴᱟᱝ ᱟᱹᱫᱤᱵᱟᱹᱥᱤ ᱵᱷᱤᱛᱨᱤ ᱠᱷᱚᱱᱟᱜ ᱢᱤᱫᱴᱟᱝ ᱜᱮ ᱟᱹᱫᱤᱵᱟᱹᱥᱤ ᱦᱩᱭᱩᱜ ᱠᱟᱱᱟ, ᱚᱱᱟ ᱫᱚ ᱛᱮᱦᱮᱧ ᱱᱚᱣᱟ ᱫᱤᱥᱚᱢ ᱢᱟᱨᱟᱝ ᱢᱟᱹᱪᱤ, ᱥᱚᱱᱮᱨ ᱢᱟᱹᱪᱤ ᱠᱤᱱ ᱦᱟᱢᱮᱴ ᱟᱠᱟᱫᱼᱟ, ᱡᱟᱦᱟᱸ ᱪᱮ ᱢᱟᱹᱱᱤᱡ ᱫᱨᱚᱯᱚᱫᱤ ᱢᱩᱨᱢᱩ ᱛᱤᱠᱤᱱ᱾ ᱟᱨ ᱱᱚᱣᱟ ᱜᱮ ᱟᱹᱰᱤ ᱨᱟᱹᱥᱠᱟᱹ ᱟᱨ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ, ᱡᱟᱦᱟᱸ ᱪᱮ ᱥᱤᱧᱚᱛ ᱫᱤᱥᱚᱢ ᱨᱮᱱᱟᱜ ᱢᱤᱫᱴᱟᱝ ᱱᱟᱜᱟᱢ ᱨᱮ ᱢᱤᱫᱴᱟᱝ ᱥᱚᱱᱮᱨ ᱛᱷᱚᱠ ᱨᱮ ᱢᱤᱫᱴᱟᱝ ᱚᱱᱚᱞ ᱛᱟᱦᱮᱸᱭᱮᱱᱟ, ᱛᱚᱱᱚᱞ ᱛᱟᱦᱮᱸᱭᱮᱱᱟ᱾ ᱱᱚᱣᱟ ᱫᱚ ᱢᱤᱫᱴᱟᱝ ᱟᱹᱰᱤ ᱨᱟᱹᱥᱠᱟᱹ ᱨᱮᱱᱟᱜ, ᱜᱚᱨᱚᱵᱽ ᱨᱮᱱᱟᱜ ᱠᱟᱛᱷᱟ ᱠᱟᱱᱟ᱾ ᱚᱱᱟ ᱜᱮ ᱛᱮᱦᱮᱧ ᱞᱮ ᱨᱟᱹᱥᱠᱟᱹ ᱥᱟᱞᱟᱜ ᱞᱮ ᱢᱟᱱᱟᱣ ᱵᱟᱛᱟᱣ ᱠᱮᱜᱼᱟ᱾ ᱡᱟᱨᱜᱮ ᱡᱟᱹᱯᱩᱫ ᱡᱟᱹᱲᱤ ᱤᱫᱤ ᱠᱟᱛᱮ ᱛᱮᱦᱮᱧ ᱟᱹᱛᱩ ᱫᱤᱥᱚᱢ ᱨᱮᱱ ᱦᱚᱲ ᱠᱚ ᱵᱟᱠᱚ ᱦᱮᱡ ᱫᱟᱲᱮᱭᱟᱫᱼᱟ᱾ ᱚᱱᱟ ᱠᱟᱢᱟᱠᱠᱷᱟ ᱱᱚᱜᱚᱨ ᱵᱟᱡᱟᱨ ᱛᱟᱞᱟᱨᱮ, ᱰᱷᱮᱝᱠᱟᱱᱟᱲ ᱡᱮᱞᱟ ᱨᱮᱱᱟᱜ ᱵᱟᱡᱟᱨ ᱛᱟᱞᱟᱨᱮ ᱛᱮᱦᱮᱧ ᱢᱟᱱᱟᱣ ᱦᱩᱭᱮᱱᱟ᱾ ᱟᱨ ᱨᱟᱹᱥᱠᱟᱹ ᱥᱟᱞᱟᱜ ᱢᱟᱱᱟᱣ ᱦᱩᱭᱮᱱ ᱜᱮᱭᱟ᱾ ᱮᱠᱷᱮᱱ ᱫᱩᱠ ᱦᱚᱸ ᱱᱤᱱᱟᱹᱜ ᱵᱩᱡᱷᱟᱹᱣᱮᱱᱟ ᱡᱮ ᱟᱹᱰᱤᱜᱟᱱ ᱟᱵᱚᱨᱮᱱ ᱥᱟᱱᱛᱟᱲ ᱵᱚᱭᱦᱟ ᱠᱚ ᱵᱟᱝ ᱠᱚ ᱥᱮᱞᱮᱫ ᱥᱮᱴᱮᱨ ᱫᱟᱲᱮᱭᱟᱫᱼᱟ ᱱᱚᱣᱟ ᱴᱷᱟᱶ ᱨᱮ᱾ ᱛᱮᱦᱮᱧᱟᱜ ᱠᱷᱚᱵᱚᱨ ᱠᱚ ᱟᱛᱮ ᱫᱚ ᱱᱤᱢᱤᱱᱮᱱ ᱜᱮ᱾ ᱢᱩᱪᱟᱹᱫ ᱨᱮ ᱥᱟᱱᱟᱢ ᱠᱚᱜᱮ ᱤᱧ ᱯᱟᱥᱴᱟ ᱠᱷᱚᱱ ᱜᱩᱱᱢᱟᱱ ᱡᱚᱦᱟᱨ᱾